ᱪᱤᱠᱟᱹᱭᱮᱱᱟ? ᱟᱢ ᱢᱟᱛᱟᱞ, ᱟᱢ ᱢᱟᱛᱟᱞ ᱦᱮᱨᱮᱞ᱾ ᱞᱟᱦᱟ ᱢᱟ ᱢᱮᱱ ᱠᱮᱫ ᱦᱟᱺᱰᱤ ᱵᱟᱹᱧ ᱧᱩᱭᱫᱟ, ᱯᱟᱹᱣᱨᱟᱹ ᱵᱟᱹᱧ ᱧᱩᱭᱫᱟ᱾ ᱞᱟᱦᱟ ᱫᱚ ᱛᱤᱱᱟᱹᱜ ᱵᱮᱥᱮ ᱠᱟᱛᱷᱟᱣᱟᱹᱧ ᱠᱟᱱ ᱛᱟᱦᱮᱸᱫ, ᱦᱟᱺᱰᱤ ᱵᱟᱹᱧ ᱧᱩᱭᱫᱟ, ᱯᱟᱹᱣᱨᱟᱹ ᱵᱟᱹᱧ ᱧᱩᱭᱫᱟ᱾ ᱦᱟᱺᱰᱤ ᱯᱟᱹᱣᱨᱟᱹ ᱵᱟᱲᱟᱭ ᱵᱟᱹᱧ ᱵᱟᱲᱟᱭᱟ᱾ ᱟᱨ ᱱᱤᱛᱚᱜ ᱧᱮᱞᱮ ᱠᱟᱱᱟ ᱩᱱᱤ ᱜᱮ ᱦᱟᱺᱰᱤ ᱵᱷᱟᱹᱴᱤ ᱨᱮ ᱮᱠᱫᱚᱢ ᱡᱚᱵᱮ ᱠᱚᱜ ᱠᱟᱱᱟᱭ᱾ ᱚᱠᱚᱭ ᱢᱮᱱᱫᱟ ᱦᱟᱺᱰᱤ ᱵᱷᱟᱹᱴᱤ ᱨᱮ? ᱚᱱᱮ ᱦᱟᱺᱰᱤ ᱥᱟᱵ ᱟᱠᱟᱫ᱾ ᱱᱚᱣᱟ ᱫᱚ ᱦᱟᱺᱰᱤ ᱛᱷᱚᱲᱮ ᱠᱟᱱᱟ, ᱱᱚᱣᱟ ᱫᱚ 7 ᱟᱯ ᱠᱟᱱᱟ᱾ ᱦᱮᱸ, 7 ᱟᱯ ᱠᱟᱱ ᱛᱟᱢᱟ᱾ ᱦᱟᱺᱰᱤ ᱛᱷᱚᱲᱮ ᱠᱟᱱᱟ᱾ ᱵᱟ, ᱦᱟᱺᱰᱤ ᱛᱷᱚᱲᱮ ᱠᱟᱱ ᱛᱟᱢᱟ, ᱥᱚᱱᱟ ᱠᱟᱱ ᱛᱟᱢ᱾ ᱟᱢ ᱞᱮᱠᱟ ᱢᱟᱛᱟᱞ ᱦᱮᱨᱮᱞ ᱴᱷᱮᱱ ᱟᱨ ᱵᱟᱹᱧ ᱛᱟᱦᱮᱸᱭᱮᱱᱟ᱾ ᱞᱟᱦᱟᱨᱤᱧ ᱵᱟᱲᱟᱭ ᱠᱮᱫ ᱡᱟᱶᱟᱭ ᱦᱚᱸ ᱵᱟᱹᱧ ᱡᱟᱶᱟᱭ ᱠᱚᱣᱟ ᱟᱢ ᱴᱷᱮᱱ᱾ ᱪᱟᱞᱟᱜ ᱠᱟᱹᱱᱟᱹᱧ ᱟᱞᱮ ᱚᱲᱟᱜ ᱛᱮ᱾ ᱚᱠᱚᱭ? ᱪᱮᱫᱟᱜ? ᱦᱟᱯᱮ ᱱᱟ᱾ ᱦᱟᱯᱮ ᱱᱟ᱾ ᱪᱤᱠᱟᱹᱢ ᱯᱟᱸᱡᱟᱧ ᱠᱟᱱᱟ ᱟᱸᱫᱷᱨᱟ? ᱯᱟᱸᱡᱟ᱾ ᱤᱧ ᱫᱚ ᱟᱞᱚᱢ ᱯᱟᱸᱡᱟᱧᱟ᱾ ᱵᱟᱵᱟ! ᱮ ᱵᱟ! ᱵᱟᱵᱟ ᱦᱳ! ᱮ ᱵᱟ! ᱪᱤᱠᱟᱹᱭᱱᱟ ᱵᱤᱴᱤ, ᱪᱤᱠᱟᱹᱭᱱᱟ, ᱪᱤᱠᱟᱹᱭᱱᱟ? ᱵᱟᱵᱟ! ᱡᱟᱶᱟᱭ ᱢᱟᱛᱟᱞ ᱜᱮᱭᱟᱭ᱾ ᱢᱟᱛᱟᱞ ᱜᱮᱭᱟᱭ ᱡᱟᱶᱟᱭ? ᱦᱮᱸ, ᱢᱟᱛᱟᱞ ᱜᱮᱭᱟᱭ᱾ ᱤᱧ ᱫᱚ ᱱᱩᱭ ᱡᱟᱶᱟᱭ ᱴᱷᱮᱱ ᱫᱚ ᱵᱟᱹᱧ ᱛᱟᱦᱮᱱᱟ᱾ ᱡᱟᱶᱟᱭ, ᱟᱵᱤᱱ ᱱᱚᱣᱟ ᱪᱮᱫ ᱚᱵᱚᱥᱛᱟ ᱨᱮ ᱦᱮᱱᱟᱜ ᱵᱤᱱᱟ? ᱱᱚᱣᱟ ᱪᱮᱫ ᱞᱤᱧ ᱧᱮᱞᱮᱫ ᱵᱤᱱᱟ ᱟᱵᱮᱱ? ᱤᱱᱟᱹᱜ ᱵᱩᱞ ᱢᱟᱛᱟᱞ ᱟᱵᱮᱱ ᱫᱚ? ᱛᱤᱥ ᱠᱷᱚᱱ? ᱮᱭ! ᱟᱹᱞᱤᱧ ᱚᱠᱚᱭ ᱠᱟᱱᱟᱞᱤᱧ ᱪᱤᱱᱦᱟᱹᱣ ᱞᱤᱧ ᱵᱮᱱ᱾ ᱟᱪᱪᱷᱟ᱾ ᱡᱟᱶᱟᱭ, ᱟᱵᱮᱱ ᱫᱚ ᱪᱤᱠᱟ ᱪᱟᱵᱟᱭᱮᱱᱟ? ᱡᱟᱶᱟᱭ, ᱱᱚᱣᱟ ᱫᱚ ᱪᱮᱫ ᱠᱟᱱᱟ? ᱱᱚᱣᱟ ᱫᱚ ᱤᱭᱟᱹ ᱠᱟᱱᱟ, ᱯᱮᱯᱥᱤ᱾ ᱨᱟᱭᱵᱟᱨ ᱦᱟᱲᱟᱢ ᱪᱮᱫ ᱞᱟᱹᱭ ᱞᱮᱫᱟ ᱩᱱᱨᱮ? ᱠᱤ ᱮᱠᱫᱚᱢ ᱠᱚᱲᱟ ᱫᱚ ᱥᱤᱫᱷᱟᱹ ᱥᱟᱯᱟᱴ ᱜᱮ, ᱥᱟᱹᱨᱤᱯ ᱜᱮᱭᱟ᱾ ᱟᱨ ᱱᱚᱣᱟ ᱫᱚ ᱪᱮᱫ ᱞᱤᱧ ᱧᱮᱞ ᱮᱫᱟ? ᱟᱫᱚ ᱥᱤᱫᱷᱟᱹ ᱜᱮᱭᱟᱞᱤᱧ᱾ ᱩᱱᱟᱹᱜ ᱢᱟᱛᱟᱞ ᱟᱵᱮᱱ ᱫᱚ? ᱛᱤᱥ ᱠᱷᱚᱱ? ᱟᱹᱞᱤᱧ ᱫᱚ ᱠᱟᱹᱴᱤᱡ ᱠᱷᱚᱱᱟᱜ ᱜᱮᱞᱤᱧ ᱧᱩᱭᱟ᱾ ᱟᱪᱪᱷᱟ᱾ ᱟᱹᱞᱤᱧᱟᱜ ᱱᱟᱨᱛᱟ ᱨᱮᱫᱚ ᱟᱹᱞᱤᱧ ᱜᱮᱞᱤᱧ ᱧᱩ ᱪᱟᱵᱟ ᱞᱮᱫᱟ ᱴᱩᱠᱩᱡ ᱦᱟᱺᱰᱤ ᱫᱚ᱾ ᱡᱟᱶᱟᱭ? ᱦᱚᱸ᱾ ᱟᱹᱣᱨᱤ ᱵᱩᱡᱽ ᱞᱤᱧᱟ᱾ ᱦᱟᱸᱭ? ᱳᱭ ᱥᱤᱛᱩ ᱥᱮ ᱡᱟᱶᱟᱭ ᱠᱚᱲᱟ ᱠᱟᱱᱟᱞᱤᱧ᱾ ᱟᱹᱞᱤᱧ ᱦᱚᱸ ᱟᱵᱮᱱ ᱠᱚᱢ ᱵᱟᱹᱞᱤᱧ ᱠᱚᱢᱟ ᱟᱹᱞᱤᱧ ᱦᱚᱸ᱾ ᱪᱮᱫ ᱟᱫᱚ ᱱᱤᱛᱚᱜ ᱢᱮᱨᱚᱢ ᱞᱮᱠᱟ ᱵᱮᱱ ᱵᱮᱵᱷᱟᱜ ᱠᱟᱱᱟ? ᱢᱮᱨᱚᱢ ᱠᱟᱱᱟᱞᱤᱧ? ᱛᱚ ᱪᱤᱞᱤ ᱠᱟᱱᱟ ᱵᱮᱱ? ᱢᱮᱨᱚᱢ ᱵᱮᱱ ᱢᱮᱛᱟᱞᱤᱧ ᱠᱟᱱᱟ᱾ ᱢᱮᱨᱚᱢ ᱦᱚᱸᱠᱚ ᱴᱷᱤᱠ ᱜᱮᱭᱟ ᱟᱵᱮᱱ ᱠᱷᱚᱡ ᱫᱚ᱾ ᱟᱵᱤᱱ ᱫᱚ ᱱᱚᱝᱠᱟ ᱫᱚ ᱵᱟᱵᱮᱱ ᱥᱩᱫᱷᱨᱟ ᱡᱟᱶᱟᱭ᱾ ᱦᱟᱯᱮ ᱟᱵᱮᱱ ᱵᱟᱵᱟ ᱯᱷᱳᱱ ᱞᱤᱧ ᱞᱟᱜᱟᱣᱟᱭ ᱠᱟᱱᱟ ᱱᱤᱛᱚᱜ᱾ ᱦᱮᱸ, ᱦᱮᱞᱳ᱾ ᱚᱠᱟᱨᱮ ᱦᱳ ᱦᱮᱱᱟᱜ ᱯᱮᱭᱟ? ᱵᱟᱭᱜᱟᱱ᱾ ᱞᱚᱜᱚᱱ, ᱞᱚᱜᱚᱱ ᱦᱤᱡᱩᱜ ᱯᱮ ᱱᱚᱰᱮ᱾ ᱴᱷᱤᱠ ᱦᱮ᱾ ᱛᱩᱨᱟᱹᱛ᱾ ᱴᱷᱤᱠ ᱦᱮ, ᱥᱚᱢᱟᱡᱽ ᱜᱮᱭᱟ᱾ ᱵᱟᱵᱮᱱ ᱵᱩᱡᱽ ᱠᱟᱜ ᱞᱤᱧᱟ ᱚᱠᱟ ᱞᱮᱠᱟᱱ ᱦᱚᱧᱦᱟᱨᱤᱧ ᱠᱟᱱᱟᱞᱤᱧ᱾ ᱪᱮᱫ ᱯᱮ ᱢᱮᱱᱫᱟ ᱦᱳ? ᱟᱨ ᱵᱟᱹᱦᱩ ᱟᱵᱮᱱ ᱱᱚᱰᱮ? ᱠᱚᱲᱟ ᱧᱮᱞᱮ ᱛᱟᱯᱮ ᱦᱟᱸᱰᱮ᱾ ᱟᱞᱮ ᱫᱚ ᱵᱟᱞᱮ ᱵᱟᱲᱟᱭ ᱠᱟᱱ ᱛᱮ, ᱳ, ᱠᱚᱲᱟ ᱤᱱᱟᱹ ᱢᱟᱛᱟᱞ ᱜᱮᱭᱟ ᱛᱟᱯᱮ ᱢᱮᱱᱛᱮ᱾ ᱩᱱᱤ ᱨᱟᱭᱵᱟᱨ ᱦᱟᱲᱟᱢ ᱪᱮᱫ ᱮ ᱞᱟᱹᱭ ᱞᱮᱫᱟ? ᱥᱤᱫᱷᱟᱹ ᱥᱟᱯᱟᱴ, ᱥᱟᱹᱨᱤᱯ ᱜᱮᱛᱟᱞᱮᱭᱟ᱾ ᱟᱨ ᱱᱤᱛᱚᱜ ᱠᱚᱲᱟ ᱧᱮᱞᱮ ᱛᱟᱯᱮ, ᱛᱤᱱᱟᱹᱜ ᱢᱟᱛᱟᱞ᱾